ᱪᱮᱫ ᱮᱢ ᱜᱚᱦᱚᱲ ᱨᱩᱣᱟᱹᱲᱚᱜ ᱠᱟᱱᱟ ᱢᱟᱥᱮ? ᱦᱮᱸ? ᱪᱮᱫ ᱠᱷᱟᱹᱛᱤᱨ ᱮᱢ ᱜᱚᱦᱚᱲ ᱨᱩᱣᱟᱹᱲᱚᱜ ᱠᱟᱱᱟ? ᱭᱟ, ᱪᱮᱫ ᱚᱱᱠᱟ ᱫᱚ ᱨᱟᱛ ᱨᱟᱛ ᱰᱟᱹᱝᱨᱤ ᱞᱮᱠᱟ ᱫᱚᱢ ᱜᱚᱦᱚᱲ ᱟᱠᱟᱫᱤᱧᱟ ᱢᱟᱥᱮ? ᱨᱟᱛ ᱨᱟᱛ ᱪᱮᱫ ᱠᱷᱟᱹᱛᱤᱨᱤᱧ ᱜᱚᱦᱚᱲ ᱠᱟᱜ ᱢᱮᱭᱟ? ᱟᱢ ᱫᱚ ᱱᱤᱛ ᱫᱷᱟᱹᱵᱤᱡ ᱵᱟᱢ ᱵᱩᱡᱷᱟᱹᱣ ᱠᱟᱜᱼᱟ᱾ ᱦᱮᱸ? ᱵᱟᱝ ᱮᱢ ᱞᱟᱹᱭᱟ ᱛᱚᱵᱮ ᱛᱚᱧ ᱵᱩᱡᱷᱟᱹᱣᱟ᱾ ᱦᱮᱸ? ᱟᱞᱮ ᱴᱚᱞᱟ ᱨᱮ ᱛᱮᱦᱮᱧ ᱞᱟᱜᱽᱬᱮ ᱮᱱᱮᱡ ᱨᱮᱱᱟᱜ ᱤᱧ ᱡᱟᱦᱟᱸ ᱱᱚᱣᱟ ᱡᱮ ᱫᱚᱦᱚ ᱠᱟᱜᱼᱟ ᱢᱤᱫᱴᱟᱝ ᱦᱮᱯᱨᱟᱣ, ᱦᱩᱭᱱᱟ? ᱞᱟᱜᱽᱬᱮ ᱮᱱᱮᱡ ᱢᱟ ᱦᱟᱱᱛᱮ ᱨᱮ ᱪᱟᱹᱞᱩ ᱟᱠᱟᱱᱟ, ᱟᱢ ᱫᱚ ᱞᱟᱜᱽᱬᱮ ᱟᱠᱷᱲᱟ ᱨᱮ, ᱤᱧᱤᱧ ᱵᱟᱲᱟᱭᱟ ᱵᱮᱥ ᱴᱷᱤᱠ ᱟᱢ ᱫᱚ ᱢᱤᱫᱴᱟᱝ ᱢᱟᱹᱫᱟᱹᱲᱤᱭᱟᱹ ᱠᱟᱱᱟᱢ, ᱢᱮᱱᱠᱷᱟᱱ ᱮᱠ ᱱᱚᱢᱵᱚᱨ ᱢᱟᱹᱫᱟᱹᱲᱤᱭᱟᱹ᱾ ᱨᱩ ᱵᱟᱹᱜᱤ ᱠᱟᱛᱮ ᱦᱟᱹᱱᱤ ᱠᱩᱲᱤ ᱢᱤᱫ ᱫᱷᱟᱣ ᱦᱟᱱᱛᱮᱢ ᱜᱚᱦᱚᱲᱮ ᱠᱟᱱᱟ, ᱱᱟᱹᱭ ᱠᱩᱲᱤ ᱢᱤᱫ ᱫᱷᱟᱣ ᱱᱟᱛᱮᱢ ᱜᱚᱦᱚᱲᱮ ᱠᱟᱱᱟ, ᱪᱮᱫ ᱭᱟ ᱠᱩᱲᱤ ᱵᱮᱯᱟᱨ ᱪᱮᱫ? ᱭᱟ, ᱟᱯᱮ ᱢᱟ ᱠᱩᱢᱩᱴ ᱠᱚᱲᱟ ᱡᱚᱛᱚ ᱯᱮ ᱵᱩᱞ ᱟᱠᱟᱱᱟ᱾ ᱰᱟᱺᱜᱩᱣᱟᱹ ᱠᱩᱲᱤ ᱢᱟ ᱠᱷᱟᱹᱞᱤ ᱠᱚ ᱜᱟᱫᱟᱞ ᱜᱟᱫᱟᱞᱚᱜ ᱠᱟᱱᱟ ᱮᱱᱮᱡ ᱟᱠᱷᱲᱟ ᱨᱮ᱾ ᱟᱫᱚ ᱩᱱᱠᱩ ᱵᱟᱹᱧ ᱯᱚᱴᱟᱣ ᱠᱚ ᱠᱷᱟᱱ ᱪᱮᱫ ᱟᱯᱮ ᱵᱩᱞ ᱦᱚᱲᱤᱧ ᱦᱚᱵᱚᱨ ᱵᱟᱲᱟ ᱯᱮᱭᱟ ᱵᱟᱭᱟ? ᱴᱷᱤᱠ ᱠᱟᱛᱷᱟᱢ ᱞᱟᱹᱭᱮᱜᱼᱟ, ᱚᱱᱟ ᱫᱚ ᱴᱷᱤᱠ ᱠᱟᱛᱷᱟᱢ ᱞᱟᱹᱭᱮᱜᱼᱟ, ᱢᱮᱱᱠᱷᱟᱱ ᱠᱩᱢᱩᱴ ᱨᱮᱱᱟᱜ ᱦᱚᱸ ᱢᱤᱫᱴᱟᱝ ᱨᱟᱭᱨᱤᱛ ᱢᱮᱱᱟᱜᱼᱟ ᱥᱮ ᱵᱟᱝ? ᱭᱟ, ᱚᱱᱟ ᱢᱟ ᱚᱞ ᱠᱟᱛᱮ ᱩᱯᱤᱥ ᱨᱮᱯᱮ ᱫᱚᱦᱚ ᱟᱠᱟᱜᱼᱟ, ᱚᱱᱟ ᱫᱚ ᱵᱟᱦᱨᱮ ᱥᱮᱱ ᱫᱚ ᱯᱚᱰᱚᱠ ᱟᱠᱟᱜᱼᱟ᱾ ᱮᱱᱛᱮ ᱨᱮᱦᱚᱸ ᱟᱢᱟᱜ ᱵᱷᱩᱞᱤᱧ ᱥᱟᱵ ᱧᱟᱢ ᱠᱟᱜᱼᱟ᱾ ᱡᱷᱚᱛᱚ ᱠᱚ ᱵᱷᱩᱞ ᱮᱢ ᱞᱟᱹᱭ ᱠᱮᱫᱟ ᱛᱚ, ᱡᱷᱚᱛᱚ ᱫᱚ ᱵᱟᱠᱚ ᱵᱷᱩᱞ ᱟᱠᱟᱱᱟ᱾ ᱤᱧ ᱫᱩᱧ ᱨᱤᱠᱟᱹ ᱜᱮᱭᱟ, ᱵᱟᱢ ᱧᱮᱞᱤᱧ ᱠᱟᱱᱟ? ᱱᱤᱛᱚᱜ ᱤᱧ ᱤᱫᱤᱭᱮᱫ ᱢᱮᱭᱟ ᱟᱞᱮ ᱚᱲᱟᱜ ᱨᱤᱧ ᱛᱚᱞ ᱢᱮᱭᱟ, ᱡᱩᱫᱤ ᱵᱟᱹᱧ ᱡᱩᱨᱤᱢᱟᱱᱟ ᱠᱟᱜ ᱢᱮᱭᱟ᱾ ᱭᱟ, ᱡᱚᱛᱚ ᱠᱚ ᱵᱚᱞᱮ, ᱟᱢ ᱫᱚ ᱪᱮᱫᱟᱜ ᱵᱟᱢ ᱵᱷᱩᱞ ᱮᱱᱟ ᱭᱟ? ᱠᱩᱢᱩᱴ ᱠᱚᱲᱟ ᱪᱮᱛᱟᱱ ᱨᱮ ᱡᱚᱵᱟᱵ ᱮᱢ ᱮᱢᱮ᱾ ᱦᱤᱡᱩᱜ ᱢᱮ ᱚᱲᱟᱜ᱾ ᱪᱮᱫᱟᱜ ᱯᱮ ᱛᱚᱞᱮ ᱠᱟᱱᱟ ᱱᱩᱭ ᱫᱚ? ᱪᱮᱫᱟᱜ? ᱦᱳᱭ᱾ ᱱᱩᱭ ᱪᱮᱫᱟᱜ ᱤᱧ ᱛᱚᱞᱮ ᱠᱟᱱᱟ ᱛᱚ? ᱦᱳᱭ᱾ ᱟᱢ ᱪᱟᱹᱢᱴᱤ ᱫᱚ ᱵᱟᱢ ᱵᱩᱡᱷᱟᱹᱣ ᱫᱟᱲᱮᱭᱟᱜ ᱠᱟᱱᱟ? ᱵᱟᱝᱟ᱾ ᱦᱮᱸ? ᱱᱩᱭ ᱛᱤᱱ ᱢᱟᱨᱟᱝ ᱮ ᱠᱟᱹᱭ ᱠᱟᱜᱼᱟᱭ, ᱚᱱᱟ ᱫᱚ ᱱᱩᱭ ᱜᱮᱭ ᱵᱟᱲᱟᱭᱟ, ᱱᱩᱭ ᱜᱮᱭ ᱵᱟᱲᱟᱭᱟ᱾ ᱦᱮᱸ? ᱫᱟᱞ ᱯᱚᱥᱟᱜ ᱜᱚᱫ ᱠᱟᱹᱢᱟᱹᱧ ᱵᱚᱦᱚᱜ ᱠᱚ ᱦᱟᱸᱜ, ᱚᱱᱟ ᱫᱟᱨᱮ ᱠᱚ ᱫᱟᱨᱮ ᱵᱷᱤᱸᱫᱟᱹᱲ ᱪᱟᱞᱟᱜᱼᱟ ᱵᱩᱡᱷᱟᱹᱣ᱾ ᱟᱵᱚ ᱡᱚ ᱞᱟᱜᱽᱬᱮ ᱮᱱᱮᱡ ᱡᱚ ᱦᱟᱱᱛᱮ ᱨᱮ ᱡᱚ ᱚᱠᱟ ᱡᱮ ᱦᱟᱸᱜ ᱦᱮᱯᱨᱟᱣ ᱪᱟᱹᱞᱩ ᱟᱠᱟᱱᱟ᱾ ᱦᱳᱭ, ᱦᱳᱭ, ᱦᱮᱸ? ᱦᱳᱭ, ᱦᱳᱭ᱾ ᱚᱱᱟ ᱦᱮᱯᱨᱟᱣ ᱨᱮ ᱱᱩᱭ ᱫᱚ ᱚᱠᱟ ᱴᱚᱞᱟ ᱨᱤᱱᱤᱡ ᱪᱚ ᱚᱠᱚᱭ ᱴᱤᱢ ᱥᱟᱞᱟᱜ ᱪᱚᱝ ᱮ ᱦᱮᱡ ᱟᱠᱟᱱᱟ᱾ ᱦᱮᱸ᱾ ᱫᱚ ᱢᱤᱫᱴᱮᱱ ᱛᱷᱟᱨᱰ ᱠᱞᱟᱥ ᱢᱟᱹᱫᱟᱹᱲᱤᱭᱟᱹ ᱠᱟᱱᱟ᱾ ᱵᱟᱝ, ᱮᱠ ᱱᱚᱢᱵᱚᱨ ᱢᱟᱹᱫᱟᱹᱲᱤᱭᱟᱹ᱾ ᱮᱠ ᱱᱚᱢᱵᱚᱨ᱾ ᱨᱩᱭᱮᱜᱼᱟᱭ ᱚᱱᱟ ᱨᱟᱹᱯᱩᱫ ᱨᱟᱹᱯᱩᱫ ᱛᱩᱢᱫᱟᱜ ᱢᱤᱫᱴᱟᱝ ᱮ ᱨᱩᱭᱮᱜᱼᱟᱭ᱾ ᱨᱩ ᱨᱩ ᱛᱮ ᱤᱠᱲᱩᱢ ᱜᱚᱫᱚᱜ ᱠᱟᱱᱟ, ᱫᱚ ᱵᱩᱞ ᱪᱟᱵᱟ ᱟᱠᱟᱱᱟᱭ, ᱵᱩᱡᱷᱟᱹᱣ? ᱡᱚᱛᱚ ᱯᱟᱹᱴᱤᱧ ᱜᱚᱲᱚ ᱟᱠᱚ ᱠᱟᱱᱟ᱾ ᱟᱠᱚᱨᱮᱱ ᱢᱟ ᱵᱟᱭ ᱜᱚᱲᱚ ᱟᱠᱟᱱᱟ, ᱦᱟᱹᱱᱠᱩ ᱱᱟᱹᱭ ᱴᱷᱮᱡ ᱪᱟᱞᱟᱣ ᱠᱟᱛᱮ ᱮ ᱜᱚᱲᱚ ᱠᱟᱱᱟ᱾ ᱚᱱᱟ ᱢᱟ ᱡᱟᱦᱟᱸ ᱟᱠᱟᱱ ᱜᱮ, ᱦᱮᱸ᱾ ᱰᱟᱺᱜᱩᱣᱟᱹ ᱠᱩᱲᱤ ᱚᱸᱰᱮ ᱡᱮ ᱵᱟᱠᱚ ᱛᱟᱨᱟᱞ ᱵᱟᱥᱟᱞᱚᱜ ᱠᱟᱱᱟ᱾ ᱦᱳᱭ᱾ ᱦᱟᱹᱱᱠᱩ ᱱᱟᱝᱠᱟ ᱱᱚᱝᱠᱟ ᱥᱟᱵᱮᱫ ᱠᱚᱣᱟᱭ, ᱦᱟᱱᱛᱮ ᱯᱟᱹᱨᱤ ᱜᱚᱦᱚᱲ ᱤᱫᱤᱭᱮᱫ ᱠᱚᱣᱟᱭ, ᱱᱟᱛᱮ ᱯᱟᱹᱨᱤ ᱜᱚᱦᱚᱲ ᱤᱫᱤᱭᱮᱫ ᱠᱚᱣᱟᱭ, ᱱᱟᱛᱮ ᱯᱟᱹᱨᱤ ᱜᱚᱦᱚᱲ ᱤᱫᱤᱭᱮᱫ ᱠᱚᱣᱟᱭ᱾ ᱟᱫᱚ ᱪᱮᱫᱟᱜ ᱟᱫᱚ ᱤᱧᱟᱹᱜ ᱢᱮᱫ ᱨᱮ ᱯᱟᱲᱟᱣ, ᱤᱧ ᱢᱟ ᱠᱩᱢᱩᱴ ᱠᱚᱲᱟ ᱠᱟᱹᱱᱟᱹᱧ᱾ ᱮᱴᱟᱜ ᱠᱚ ᱢᱟᱠᱚ ᱦᱟᱹᱱᱠᱩ ᱪᱚᱜᱽᱞᱟ ᱛᱟᱠᱚ ᱢᱟᱠᱚ ᱜᱩᱲᱫᱟᱹᱣ ᱪᱟᱵᱟ ᱟᱠᱟᱱᱟ ᱵᱚᱞ ᱛᱮ᱾ ᱦᱚᱸ, ᱦᱚᱸ, ᱦᱚᱸ᱾ ᱚᱱᱟ ᱠᱷᱟᱹᱛᱤᱨ ᱤᱧ ᱢᱟ ᱨᱤᱛᱟᱹ ᱧᱚᱜ ᱤᱧ ᱛᱟᱦᱮᱸ ᱠᱟᱱᱟ᱾ ᱥᱟᱵ ᱠᱮᱫᱮᱭᱟᱹᱧ ᱱᱚᱣᱟ ᱜᱟᱢᱪᱷᱟ ᱛᱮ ᱛᱚᱞ ᱠᱟᱛᱮ ᱦᱚᱨ ᱦᱚᱨ ᱛᱮ ᱜᱚᱦᱚᱲ ᱜᱚᱦᱚᱲ ᱛᱤᱧ ᱟᱹᱜᱩ ᱠᱟᱫᱮᱭᱟ᱾ ᱱᱤᱛ ᱦᱟᱸᱜ ᱱᱩᱭ ᱚᱫᱷᱟᱭᱟ, ᱦᱟᱱᱟ ᱴᱚᱞᱟ ᱠᱷᱚᱱ ᱱᱟᱣᱟ ᱴᱚᱞᱟ ᱜᱚᱴᱟ ᱴᱚᱞᱟ ᱨᱮᱱ ᱠᱚᱲᱟ ᱦᱟᱸᱜ ᱠᱚ ᱴᱷᱤᱠᱟᱹ ᱪᱟᱵᱟᱭᱟ ᱚᱠᱚᱭ ᱠᱚ ᱫᱟᱞᱮ ᱠᱟᱱᱟ ᱟᱨ ᱪᱮᱫ ᱠᱷᱟᱹᱛᱤᱨ ᱠᱚ ᱫᱟᱞᱮ ᱠᱟᱱᱟ᱾ ᱚᱠᱟ ᱞᱮᱠᱟᱢ ᱵᱩᱡᱷᱟᱹᱣ ᱠᱟᱜᱼᱟ? ᱦᱮᱸ? ᱦᱟᱯᱮ, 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 ᱛᱮᱧᱟᱝ, ᱦᱟᱯᱮ᱾ ᱧᱮᱞ ᱛᱮᱢᱟ ᱵᱮᱥ ᱜᱮ ᱧᱮᱞᱚᱜ ᱠᱟᱱᱟ᱾ ᱪᱮᱫᱟᱜ ᱮᱢ ᱚᱱᱠᱟᱭ ᱠᱟᱱᱟ ᱢᱟᱥᱮ? ᱮᱦᱮ, ᱮᱦᱮ, ᱮᱦᱮ᱾ ᱨᱟᱲᱟᱭᱟ᱾ ᱤᱧ ᱫᱚ ᱨᱟᱲᱟ ᱜᱮ ᱵᱮᱥ ᱜᱮ᱾ ᱮ ᱛᱮᱧᱟᱝ, ᱟᱢ ᱫᱚ ᱱᱩᱭ ᱛᱚᱞ ᱠᱟᱛᱮ ᱫᱚ ᱩᱱᱟᱹᱜ ᱮᱢ ᱫᱟᱞᱮ ᱠᱟᱱᱟ, ᱟᱨᱦᱚᱸ ᱢᱚᱬᱮ ᱦᱚᱲ ᱠᱚᱠᱚ ᱦᱤᱡᱩᱜᱼᱟ ᱠᱚ, ᱪᱤᱠᱟᱹᱜᱼᱟ ᱠᱚ, ᱩᱱᱟᱹᱜ ᱡᱷᱟᱢᱞᱟ ᱦᱩᱭᱩᱜᱼᱟ᱾ ᱟᱫᱚ ᱡᱷᱟᱢᱞᱟ ᱦᱩᱭᱩᱜᱼᱟ᱾ ᱟᱫᱚ ᱟᱲᱟᱜ ᱠᱟᱭ ᱠᱷᱟᱱ ᱜᱮ ᱵᱮᱥᱚᱜᱚᱜᱼᱟ᱾ ᱟᱫᱚ ᱡᱷᱟᱢᱞᱟ ᱦᱚᱪᱚᱭᱟᱹᱧ᱾ ᱵᱟᱝᱟ, ᱵᱟᱝᱟ᱾ ᱵᱟᱞᱟᱝ ᱡᱷᱟᱢᱞᱟᱭᱟ᱾ ᱵᱟᱞᱟᱝ ᱡᱷᱟᱢᱞᱟᱭᱟ᱾ ᱟᱫᱚ ᱱᱩᱭ ᱠᱟᱹᱭ ᱠᱟᱜ ᱫᱚ ᱱᱩᱭ ᱫᱟᱞ ᱥᱟᱱᱟᱧ ᱠᱟᱱᱟ᱾ ᱫᱟᱞ ᱥᱟᱱᱟᱭᱮᱫ ᱢᱮᱭᱟ, ᱟᱫᱚᱢ ᱫᱟᱞ ᱠᱮᱫᱮ ᱫᱚ ᱤᱱᱟᱹᱜ ᱜᱮ ᱫᱟᱞᱮ ᱢᱮᱥᱮ᱾ ᱮ, ᱫᱟᱨᱮ ᱛᱟᱱᱟᱜ ᱵᱟᱢ ᱯᱷᱟᱹᱭᱴᱤᱜᱼᱟ ᱭᱟ? ᱤᱠᱟᱹᱭᱟᱞᱟᱝ᱾ ᱤᱠᱟᱹᱭᱟᱞᱟᱝ᱾ ᱟᱪᱪᱷᱟ, ᱴᱷᱤᱠ ᱜᱮᱭᱟ, ᱛᱚᱵᱮ ᱤᱧ ᱫᱚ ᱵᱟᱹᱧ ᱨᱟᱲᱟᱭᱟ, ᱟᱢ ᱨᱟᱲᱟᱭ᱾ ᱦᱟᱯᱮ ᱨᱟᱲᱟᱭ ᱠᱟᱹᱱᱟᱹᱧ᱾ ᱨᱟᱲᱟᱭᱟᱹᱧ ᱵᱤᱱ ᱤᱧ ᱠᱚᱫᱚ᱾ ᱦᱟᱯᱮ ᱟᱞᱚᱢ ᱫᱟᱞᱤᱧᱟ, ᱱᱤᱛ ᱜᱮ ᱛᱩᱨᱩᱭ ᱦᱚᱲ ᱜᱟᱱ ᱠᱚ ᱦᱤᱡᱩᱜᱼᱟ᱾ ᱤᱱᱟᱹᱜ ᱜᱮ ᱨᱟᱹᱜᱤ ᱛᱟᱢ ᱤᱭᱟᱹ᱾ ᱯᱟᱨᱠᱚᱢ ᱠᱚᱛᱤᱧ ᱵᱷᱩᱥᱟᱹᱭ ᱫᱤᱧ᱾ ᱢᱚᱬᱮ ᱦᱚᱲ ᱠᱚ ᱦᱮᱡ ᱟᱠᱟᱱ ᱠᱷᱟᱱ ᱱᱤᱛᱚᱜ ᱜᱟᱢᱪᱷᱟ ᱫᱮ, ᱜᱟᱢᱪᱷᱟ ᱫᱮ ᱛᱤᱧ ᱜᱟᱢᱪᱷᱟ᱾ ᱭᱟ, ᱜᱟᱢᱪᱷᱟ ᱫᱚ ᱤᱫᱤ ᱢᱮ᱾ ᱜᱟᱢᱪᱷᱟ᱾ ᱟᱢ ᱱᱚᱜᱼᱚᱭ ᱵᱟᱹᱵᱩᱧ ᱞᱟᱹᱭ ᱩᱛᱟᱹᱨᱟᱢ ᱠᱟᱱᱟ, ᱵᱩᱡᱷᱟᱹᱣ᱾ ᱛᱷᱟᱨᱰ ᱠᱞᱟᱥ ᱢᱟᱹᱫᱟᱹᱲᱤᱭᱟᱹ, ᱟᱸᱡᱚᱢ ᱢᱮ᱾ ᱭᱟ, ᱮᱠ ᱱᱚᱢᱵᱚᱨ ᱢᱟᱹᱫᱟᱹᱲᱤᱭᱟᱹ ᱢᱮᱛᱟᱹᱧ ᱢᱮ, ᱞᱟᱡᱟᱣ ᱦᱚᱪᱚᱧ ᱠᱟᱱᱟ᱾ ᱤᱱᱟᱹᱜ ᱜᱮ ᱛᱟᱯᱟᱢ ᱵᱤᱱ᱾ ᱟᱸᱡᱚᱢ ᱢᱮ, ᱱᱤᱛᱚᱜ ᱥᱤᱫᱷᱟᱹ ᱚᱲᱟᱜ ᱛᱮ ᱩᱴᱷᱟᱹᱜ ᱢᱮ, ᱛᱩᱢᱫᱟᱜ ᱠᱚ ᱤᱫᱤᱭ ᱛᱮ᱾ ᱟᱢ ᱱᱚᱣᱟ ᱦᱮᱯᱨᱟᱣ ᱨᱮ ᱟᱢ ᱛᱟᱦᱮᱸ ᱫᱚᱨᱠᱟᱨ ᱵᱟᱝᱟ᱾ ᱤᱧᱤᱧ ᱪᱟᱞᱟᱜ ᱠᱟᱱᱟ ᱫᱩᱥᱨᱟᱹ ᱚᱱᱛᱮ ᱞᱟᱜᱽᱬᱮ ᱟᱠᱷᱲᱟ ᱥᱮᱱ, ᱵᱩᱡᱷᱟᱹᱣ ᱠᱮᱜᱼᱟᱢ? ᱟᱪᱪᱷᱟ᱾ ᱟᱢ ᱥᱤᱫᱷᱟᱹ ᱩᱴᱷᱟᱹᱜ ᱢᱮ᱾ ᱫᱩ, ᱟᱢ ᱫᱚ ᱪᱟᱞᱟᱜ ᱢᱮ ᱞᱟᱜᱽᱬᱮ ᱟᱠᱷᱲᱟ, ᱤᱧ ᱫᱚ ᱩᱱᱤ ᱤᱨᱤᱞ ᱢᱮ ᱠᱩᱲᱤ ᱴᱷᱮᱱ ᱥᱮᱛᱟ ᱨᱟᱜ ᱞᱮᱠᱟ ᱠᱟᱹᱭ ᱠᱟᱹᱭ ᱚᱱᱟ ᱡᱚᱡᱚ ᱦᱟᱺᱰᱤ ᱛᱮᱱᱟᱜ ᱤᱧ ᱧᱩ ᱛᱚᱨᱟ ᱧᱚᱜ ᱠᱟᱱᱟ᱾ ᱡᱚᱡᱚ ᱦᱟᱺᱰᱤᱢ ᱧᱩᱭᱟ? ᱫᱩ, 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 ᱪᱟᱞᱟᱜ ᱢᱮ᱾ ᱪᱟᱞᱟᱣ ᱮᱱᱟᱢ ᱥᱮ ᱵᱟᱝ? ᱮᱛᱱᱟ ᱪᱟᱢᱴᱤ, ᱟᱯᱮ ᱚᱲᱟᱜ ᱜᱮ ᱛᱚᱵᱮ ᱱᱚᱣᱟ ᱫᱚ ᱵᱟ? ᱦᱳᱭ ᱠᱚᱨᱟ᱾ ᱤᱧ ᱢᱮᱱᱟ ᱚᱠᱚᱭ ᱚᱲᱟᱜ ᱭᱟ ᱠᱚ ᱜᱚᱦᱚᱲ ᱠᱷᱟᱹᱲ ᱠᱤᱫᱤᱧᱟ, ᱵᱟᱠᱷᱟᱱ ᱱᱮ ᱛᱮᱜᱮ ᱠᱚ ᱫᱷᱟᱣ ᱧᱟᱢ ᱦᱩᱱᱟᱹᱝᱚᱜ᱾ ᱤᱧ ᱛᱤᱧᱟ ᱫᱚᱢᱮ ᱨᱟᱹᱜᱤᱭᱟ, ᱵᱟᱲᱟᱭᱟᱢ ᱥᱮ, ᱚᱱᱟ ᱠᱷᱟᱹᱛᱤᱨ ᱛᱤᱱᱟᱹᱝ ᱠᱟᱭᱫᱟ ᱛᱮ ᱯᱟᱨᱮᱧ ᱨᱟᱲᱟ ᱠᱮᱫ ᱢᱮᱭᱟ᱾ ᱟᱪᱪᱷᱟ, ᱟᱪᱪᱷᱟ᱾ ᱭᱟ, ᱥᱮᱫᱟᱭ ᱠᱷᱚᱱᱟᱜ ᱟᱞᱟᱝᱟᱜ ᱫᱩᱞᱟᱹᱲ ᱥᱟᱹᱜᱟᱹᱭ ᱛᱚᱯᱚᱞ ᱛᱚᱞ ᱩᱛᱟᱹᱨ ᱟᱠᱟᱱ ᱫᱚ, ᱨᱟᱲᱟᱧ ᱵᱟᱢ ᱪᱮᱛᱟ, ᱦᱮᱸ? ᱮᱭ, ᱱᱚᱰᱮ ᱵᱟᱞᱟᱝ ᱛᱟᱦᱮᱱᱟ᱾ ᱟᱢ ᱛᱮᱧᱟᱝ ᱟᱨᱚ ᱱᱟᱜ ᱡᱩᱫᱤ ᱨᱚᱲ ᱠᱚᱭ ᱟᱸᱡᱚᱢᱟ, ᱟᱨᱚ ᱱᱟᱜ ᱥᱚᱡᱷᱮ ᱥᱚᱵᱚᱜ ᱦᱤᱡᱩᱜᱼᱟᱭ᱾ ᱚᱱᱟᱛᱤᱧ ᱢᱮᱱᱮᱜᱼᱟ, ᱱᱚᱰᱮ ᱫᱚ ᱵᱟᱞᱟᱝ ᱛᱟᱦᱮᱱᱟ, ᱪᱚᱞᱚ ᱥᱮ ᱚᱱᱛᱮ ᱞᱟᱝ ᱪᱟᱞᱟᱜᱼᱟ᱾ ᱚᱱᱛᱮ ᱫᱚ ᱚᱠᱟ ᱥᱮᱱ ᱮ ᱚᱱᱛᱮ ᱚᱠᱟ ᱥᱮᱱ? ᱟᱢ ᱛᱮᱛᱷᱟᱵ ᱫᱚ ᱮᱸᱜᱟᱢ, ᱩᱱᱟᱹᱜ ᱫᱤᱱᱤᱧ ᱫᱩᱞᱟᱹᱲ ᱠᱮᱫ ᱢᱮᱭᱟ, ᱤᱱᱟᱹ ᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱚᱱᱟ ᱞᱟᱴᱟ ᱥᱮᱱ ᱪᱚᱞᱚ ᱞᱟᱝ ᱪᱟᱞᱟᱣ ᱧᱚᱜᱚᱜᱼᱟ᱾ ᱦᱮᱸ, ᱛᱚᱵᱮ ᱪᱚᱞᱚ᱾ ᱫᱮᱞᱟ ᱦᱤᱡᱩᱜ ᱢᱮ᱾ ᱟᱪᱪᱷᱟ ᱜᱚᱝᱠᱮ᱾ ᱦᱮᱸ᱾ ᱠᱟᱹᱴᱤᱡ ᱵᱤᱱ ᱟᱸᱡᱚᱢ ᱧᱚᱜᱟ? ᱪᱮᱫ ᱠᱟᱛᱷᱟ ᱢᱟᱥᱮ? ᱟᱹᱵᱤᱱ ᱜᱮ ᱩᱱᱤ ᱜᱚᱵᱨᱟ ᱫᱚ? ᱜᱚᱵᱨᱟ, ᱦᱳᱭ, ᱠᱩᱢᱩᱴ ᱠᱚᱲᱟ, ᱠᱩᱢᱩᱴ ᱠᱚᱲᱟ᱾ ᱦᱳᱭ, ᱜᱚᱵᱨᱟ, ᱟᱹᱞᱤᱧ ᱜᱮ ᱜᱚᱵᱚᱨᱫᱷᱚᱱ ᱦᱮᱢᱵᱨᱚᱢ᱾ ᱜᱚᱵᱨᱟ ᱫᱚ ᱵᱟᱝᱟ, ᱜᱚᱵᱚᱨᱫᱷᱚᱱ ᱦᱮᱢᱵᱨᱚᱢ᱾ ᱟᱪᱪᱷᱟ, ᱟᱪᱪᱷᱟ᱾ ᱚᱸᱰᱮ ᱠᱚ ᱞᱟᱹᱭᱟᱫ ᱫᱤᱧᱟ ᱥᱮ, ᱟᱹᱵᱤᱱ ᱜᱮ ᱪᱮᱛᱟ ᱟᱹᱞᱤᱧ ᱡᱟᱶᱟᱭ ᱵᱤᱱ ᱤᱫᱤ ᱠᱟᱫᱮᱭᱟ᱾ ᱟᱹᱵᱤᱱᱤᱡ ᱡᱟᱶᱟᱭ? ᱦᱳᱭ᱾ ᱟᱹᱞᱤᱧ ᱞᱤᱧ ᱤᱫᱤ ᱠᱟᱫᱮᱭᱟ? ᱦᱳᱭ᱾ ᱪᱮᱫ ᱛᱟᱭ ᱧᱩᱛᱩᱢ ᱢᱟᱥᱮ? ᱩᱱᱤ ᱪᱟᱢᱴᱩ᱾ ᱚ, ᱪᱟᱢᱴᱩ ᱴᱩᱰᱩ ᱵᱟ? ᱦᱳᱭ, ᱦᱳᱭ᱾ ᱨᱟᱹᱯᱩᱫ ᱨᱟᱹᱯᱩᱫ ᱛᱩᱢᱫᱟᱜ ᱨᱩᱭ ᱫᱚ? ᱦᱳᱭ᱾ ᱛᱷᱟᱨᱰ ᱠᱞᱟᱥ ᱢᱟᱹᱫᱟᱹᱲᱤᱭᱟᱹ? ᱵᱟᱝᱟ, ᱵᱟᱝᱟ, ᱮᱠ ᱱᱚᱢᱵᱚᱨ ᱢᱟᱹᱫᱟᱹᱲᱤᱭᱟᱹ᱾ ᱵᱟᱯᱟᱨᱮ, ᱦᱮᱨᱮᱞ ᱛᱟᱭ ᱡᱟᱦᱟᱸ ᱞᱮᱠᱟ, ᱵᱟᱹᱦᱩ ᱛᱟᱭ ᱦᱚᱸ ᱚᱱᱠᱟ ᱜᱮ᱾ ᱩᱱᱤ ᱦᱚᱸ ᱛᱷᱟᱨᱰ ᱠᱞᱟᱥ ᱮᱢ ᱢᱮᱛᱟᱭ ᱠᱷᱟᱱ ᱮᱠ ᱱᱚᱢᱵᱚᱨ ᱮ ᱞᱟᱹᱭ, ᱱᱩᱭ ᱦᱚᱸ ᱛᱷᱟᱨᱰ ᱠᱞᱟᱥ ᱤᱧ ᱢᱮᱛᱟᱭ ᱠᱟᱱ ᱠᱷᱟᱱ ᱮᱠ ᱱᱚᱢᱵᱚᱨ ᱮ ᱞᱟᱹᱭ᱾ ᱵᱟᱝᱟ, ᱤᱧ ᱫᱚ ᱮᱠ ᱱᱚᱢᱵᱚᱨ ᱨᱤᱡ ᱜᱮ ᱛᱤᱧ᱾ ᱮᱠ ᱱᱚᱢᱵᱚᱨ? ᱦᱳᱭ, ᱟᱯᱱᱟᱨᱤᱡ ᱡᱟᱶᱟᱭ ᱢᱟ ᱮᱠ ᱱᱚᱢᱵᱚᱨ ᱜᱮᱢ ᱫᱚᱥᱟᱭᱟ ᱥᱮ, ᱚᱱᱟ ᱠᱷᱟᱹᱛᱤᱨ ᱟᱢ ᱦᱚᱸ ᱮᱠ ᱱᱚᱢᱵᱚᱨ ᱜᱮᱢ ᱫᱚᱥᱟᱭ ᱠᱟᱱᱟ᱾ ᱦᱳᱭ, ᱡᱟᱦᱟᱸ ᱠᱟᱱ ᱜᱮ, ᱩᱱᱤ ᱫᱚ ᱟᱞᱮ ᱚᱲᱟᱜ ᱤᱧ ᱤᱫᱤ ᱞᱮᱫᱮᱭᱟ, ᱥᱟᱹᱨᱤ ᱠᱟᱛᱷᱟ, ᱢᱮᱱᱠᱷᱟᱱ ᱟᱹᱰᱤ ᱜᱟᱱ ᱮᱴᱠᱮᱴᱚᱬᱮ ᱥᱤᱨᱡᱟᱹᱣᱤᱡ ᱛᱟᱦᱮᱸᱫ᱾ ᱮᱴᱠᱮᱴᱚᱬᱮ? ᱦᱳᱭ, ᱢᱟᱱᱮ ᱠᱟᱛᱷᱟ ᱫᱚ ᱦᱩᱭᱩᱜ ᱠᱟᱱᱟ, ᱩᱱᱤ ᱩᱱᱠᱩ ᱰᱟᱺᱜᱩᱣᱟᱹ ᱠᱩᱲᱤ ᱠᱚ ᱦᱟᱱᱛᱮ ᱱᱟᱛᱮ ᱜᱚᱦᱚᱲ ᱜᱚᱯᱚᱦᱚᱲᱮᱫ ᱠᱚ ᱛᱟᱦᱮᱸᱫ, ᱵᱩᱡᱷᱟᱹᱣ? ᱚᱱᱟ ᱠᱷᱟᱹᱛᱤᱨ ᱤᱫᱤ ᱠᱟᱛᱮ ᱤᱧ ᱛᱚᱞ ᱠᱟᱛᱮ ᱤᱧ ᱚᱫᱷᱟᱭ ᱠᱟᱱ ᱛᱟᱦᱮᱸᱫ᱾ ᱤᱨᱤᱞᱤᱧ ᱠᱩᱲᱤ ᱞᱟᱹᱭ ᱠᱮᱫ ᱠᱷᱟᱹᱛᱤᱨ ᱩᱱᱤ ᱫᱚᱧ ᱨᱟᱲᱟ ᱠᱮᱫᱮᱭᱟ᱾ ᱱᱤᱛᱚᱜ ᱟᱞᱮ ᱚᱲᱟᱜ ᱨᱮ ᱢᱮᱱᱟᱭᱟ, ᱟᱢᱮᱢ ᱪᱟᱞᱟᱜ ᱠᱷᱟᱱᱮᱢ ᱧᱟᱢ ᱫᱟᱲᱮᱭᱟᱭᱟ, ᱟᱨ ᱩᱱᱤ ᱤᱫᱤ ᱠᱟᱛᱮ ᱚᱲᱟᱜ ᱛᱮ ᱨᱩᱣᱟᱹᱲ ᱢᱮ᱾ ᱡᱩᱫᱤ ᱵᱟᱢ ᱧᱟᱢᱮᱭᱟ ᱦᱚᱨ ᱠᱚᱨᱮ, ᱡᱩᱫᱤ ᱵᱟᱢ ᱧᱟᱢ ᱞᱮᱫᱮᱭᱟ, ᱛᱚᱵᱮ ᱫᱚ ᱦᱟᱸᱜ ᱠᱷᱚᱵᱚᱨᱟᱹᱧ ᱢᱮ, ᱢᱮᱥᱟ ᱠᱟᱛᱮ ᱞᱟᱝ ᱯᱟᱱᱛᱮᱭᱟ᱾ ᱟᱪᱪᱷᱟ, ᱴᱷᱤᱠ ᱜᱮᱭᱟ, ᱢᱟ ᱛᱚᱵᱮᱧ ᱪᱟᱞᱟᱜ ᱠᱟᱱᱟ᱾ ᱦᱚᱸ, ᱦᱚᱸ᱾ ᱦᱮᱸᱫᱟᱭᱟ, ᱦᱮᱸᱫᱟᱭᱟ, ᱟᱢ ᱫᱚ ᱱᱚᱣᱟ ᱜᱟᱡᱟᱲ ᱨᱮᱫᱚ ᱪᱮᱫ ᱮᱢ ᱪᱤᱠᱟᱹᱭᱮᱫ ᱛᱟᱦᱮᱸᱜᱼᱟ? ᱞᱚᱜᱚᱱ ᱞᱟᱹᱭ ᱢᱮ᱾ ᱞᱚᱜᱚᱱ ᱞᱟᱹᱭ ᱢᱮ᱾ ᱟᱫᱚ ᱪᱮᱫ ᱜᱟᱡᱟᱲ ᱥᱮᱫ ᱪᱟᱞᱟᱜ ᱫᱚ ᱢᱟᱱᱟ ᱜᱮᱭᱟ? ᱚᱠᱚᱭ ᱥᱚᱨᱠᱟᱨᱮ ᱢᱟᱱᱟ ᱟᱠᱟᱫ? ᱭᱟ, ᱢᱟᱱᱟ ᱫᱚ ᱵᱟᱝᱟ, ᱴᱷᱤᱠ ᱜᱮᱢ ᱥᱮᱱ ᱮᱱᱟ, ᱢᱮᱱᱠᱷᱟᱱ ᱱᱩᱭ ᱪᱟᱢᱴᱤ ᱤᱫᱤ ᱠᱟᱛᱮ ᱫᱚ ᱚᱠᱟᱛᱮᱢ ᱥᱮᱱ ᱞᱮᱱᱟ? ᱮᱠᱞᱟᱭᱮᱱᱟᱹᱧ᱾ ᱤᱧ ᱵᱟᱢ ᱜᱚᱲᱚ ᱦᱚᱪᱚ ᱞᱤᱫᱤᱧᱟ? ᱟᱢ ᱫᱚᱢ ᱦᱮᱡ ᱟᱠᱟᱱᱟ ᱱᱚᱰᱮ ᱫᱚ, ᱟᱢᱟᱜ ᱚᱲᱟᱜ ᱨᱮᱜᱮ ᱢᱤᱲᱛᱩᱧ ᱵᱤᱲᱛᱩᱧᱚᱜ ᱠᱟᱱ ᱛᱟᱦᱮᱸᱫ᱾ ᱮ ᱪᱟᱢᱴᱤ, ᱪᱟᱢᱴᱤ, ᱮ ᱪᱟᱢᱴᱤ, ᱪᱮᱫ ᱨᱩᱣᱟᱹᱜ ᱠᱟᱱᱟᱢ? ᱩᱦᱩᱸ, ᱵᱟᱝ᱾ ᱵᱟᱢ ᱨᱩᱣᱟᱹᱜ ᱠᱟᱱᱟ? ᱩᱦᱩᱸ᱾ ᱛᱚᱵᱮ ᱵᱚᱦᱚᱜ ᱦᱟᱹᱥᱩᱭᱮᱫ ᱢᱮᱭᱟ? ᱩᱦᱩᱸ᱾ ᱛᱚᱵᱮ ᱨᱟᱢᱟ ᱠᱚ ᱦᱟᱹᱥᱩᱭᱮᱫ ᱢᱮ? ᱵᱟᱝ ᱜᱮ᱾ ᱛᱚᱵᱮ ᱫᱚ ᱪᱮᱫ ᱨᱮᱱᱟᱜ ᱚᱱᱠᱟ ᱫᱚ ᱱᱚᱝᱠᱟ ᱫᱚᱢ ᱵᱮᱡᱮᱜᱼᱟ ᱢᱟᱥᱮ? ᱵᱟᱲᱟᱭᱟᱢ ᱛᱮᱧᱟᱝ? ᱦᱚᱸ᱾ ᱵᱟᱲᱟᱭᱟᱢ ᱥᱮ? ᱦᱚᱸ᱾ ᱟᱭᱟᱝ ᱵᱤᱧ ᱥᱚᱜᱟᱣᱟᱜ ᱵᱤᱥ ᱜᱮᱛᱚ ᱵᱟᱭ ᱟᱬᱜᱚᱱ ᱠᱟᱱ ᱛᱤᱧᱟ᱾ ᱟᱭᱟᱝ ᱵᱤᱧ ᱥᱚᱜᱟᱜᱟᱜ ᱵᱤᱥ? ᱦᱳᱭ᱾ ᱮᱭ, ᱟᱢ ᱠᱟᱱᱟᱢ ᱟᱭᱟᱝ ᱵᱤᱧ ᱵᱟᱭᱟ? ᱟᱢ ᱠᱟᱱᱟᱢ ᱟᱭᱟᱝ ᱵᱤᱧ ᱥᱮ? ᱮᱭᱟ, ᱤᱧ ᱫᱚ ᱢᱟᱹᱱᱢᱤ ᱞᱮᱠᱟ ᱫᱚ ᱵᱟᱢ ᱧᱮᱞᱤᱧ ᱠᱟᱱᱟ᱾ ᱟᱢᱮᱢ ᱥᱚᱜᱟᱜ ᱠᱟᱣᱫᱮᱭᱟ ᱵᱟᱝ? ᱵᱟᱝ, ᱢᱟᱹᱱᱢᱤ ᱞᱮᱠᱟ ᱵᱟᱢ ᱧᱮᱞᱤᱧ ᱠᱟᱱᱟ᱾ ᱤᱧᱤᱧ ᱵᱩᱡᱷᱟᱹᱣ ᱴᱷᱤᱠᱟᱹ ᱫᱟᱲᱮᱭᱟᱜ ᱠᱟᱱᱟ᱾ ᱮᱭᱟ, ᱢᱤᱫᱴᱟᱝ ᱠᱟᱛᱷᱟ ᱞᱟᱹᱭ ᱢᱮ, ᱦᱮᱸ? ᱟᱢ ᱪᱮᱫ ᱭᱟ ᱱᱚᱰᱮ ᱥᱚᱜᱟᱜ ᱥᱚᱜᱟᱜ ᱪᱮᱫ ᱠᱷᱮᱞ ᱵᱤᱱ ᱪᱟᱹᱞᱩ ᱠᱟᱜᱼᱟ? ᱮᱭᱟ᱾ ᱥᱚᱜᱟᱜ ᱵᱮᱡ ᱦᱚᱪᱚ ᱠᱮᱫᱮ ᱫᱚᱢ ᱱᱩᱭ᱾ ᱮᱛᱮᱱᱟ, ᱮᱛᱮᱱᱟ᱾ ᱥᱚᱜᱟᱜ ᱪᱮᱛᱟᱱ ᱥᱚᱜᱟᱜ, ᱚᱱᱟ ᱪᱮᱛᱟᱱ ᱨᱮ ᱟᱨᱦᱚᱸ ᱥᱚᱜᱟᱜ᱾ ᱱᱩᱭ ᱫᱚ ᱚᱱᱟ ᱰᱟᱴᱟ ᱠᱚᱞᱟᱝ ᱠᱩᱴᱟᱹᱢ ᱧᱩᱨ ᱠᱟᱜ ᱛᱟᱭᱟ᱾ ᱚᱠᱟ ᱞᱮᱠᱟᱭ ᱵᱷᱟᱹᱵᱤ ᱠᱟᱫᱤᱧᱟ, ᱦᱮᱸ? ᱴᱷᱤᱠ, ᱴᱷᱤᱠ, ᱴᱷᱤᱠ᱾ ᱱᱩᱭ ᱚᱱᱮ ᱡᱮ ᱵᱤᱥ ᱰᱟᱴᱟ ᱵᱟᱹᱱᱩᱜ ᱛᱟᱭᱟ, ᱱᱩᱭᱟᱜ ᱚᱱᱟ ᱵᱤᱥ ᱰᱟᱴᱟ ᱫᱚᱞᱟᱝ ᱠᱩᱴᱟᱹᱢ ᱪᱚᱠᱲᱮᱭᱟ, ᱠᱩᱴᱟᱹᱢ ᱧᱩᱨᱟ, ᱠᱩᱴᱟᱹᱢ ᱨᱟᱹᱯᱩᱱ ᱜᱚᱫ ᱠᱟᱜ ᱛᱟᱭᱟ ᱞᱟᱝ᱾ ᱦᱳᱭ᱾ ᱵᱟᱝᱟᱭᱟ, ᱵᱟᱝᱟᱭᱟ, ᱵᱟᱝᱟᱭᱟ᱾ ᱦᱮᱸ? ᱮ, ᱵᱤᱥ ᱰᱟᱴᱟ ᱫᱚ ᱟᱞᱚᱯᱮ ᱠᱩᱴᱟᱹᱢ ᱪᱚᱠᱲᱮ ᱛᱤᱧᱟᱹ ᱭᱟ᱾ ᱦᱮᱸ᱾ ᱱᱤᱛᱚᱜ ᱫᱷᱟᱹᱵᱤᱡ ᱜᱤᱫᱟᱹᱨ ᱯᱤᱫᱟᱹᱨ ᱠᱚ ᱛᱟᱹᱞᱤᱧ ᱵᱟᱠᱚ ᱦᱩᱭ ᱟᱠᱟᱱᱟ᱾ ᱟᱪᱪᱷᱟ᱾ ᱮ, ᱛᱟᱭᱱᱚᱢ ᱛᱮᱱᱟᱜ ᱠᱷᱟᱹᱱᱰᱨᱟᱹ ᱠᱟᱜ ᱯᱮ ᱛᱤᱧ, ᱤᱱᱟᱹ ᱠᱷᱟᱱ ᱫᱚ᱾ ᱟᱹᱰᱤ ᱡᱳᱨᱮᱢ ᱵᱚᱛᱚᱨᱚᱜ ᱠᱟᱱᱟ ᱱᱤᱛᱚᱜ ᱡᱚᱠᱷᱚᱱ ᱠᱩᱴᱟᱹᱢ ᱨᱟᱹᱯᱩᱱ ᱠᱟᱛᱷᱟ ᱞᱤᱧ ᱞᱟᱹᱭ ᱠᱮᱜᱼᱟ ᱵᱟ, ᱦᱮᱸ? ᱪᱟᱭᱞᱚᱢ ᱠᱷᱟᱹᱱᱰᱨᱟᱹ ᱠᱟᱛᱷᱟᱢ ᱞᱟᱹᱭᱮᱜᱼᱟ᱾ ᱟᱢ ᱱᱚᱰᱮ ᱪᱮᱫ ᱮᱢ ᱠᱟᱹᱢᱤᱭᱮᱜᱼᱟ ᱴᱷᱤᱠᱟᱹ ᱫᱟᱲᱮᱭᱟᱜ ᱠᱟᱱᱟᱢ ᱛᱚ? ᱮᱭᱟ, ᱟᱞᱚᱢ ᱨᱚᱲᱟ, ᱱᱩᱭ ᱫᱚ ᱮᱢᱟᱭ ᱢᱮ᱾ ᱱᱩᱭᱟᱜ ᱞᱟᱡ ᱨᱮᱢᱟ ᱱᱤᱛᱚᱜ ᱵᱤᱥ ᱢᱮᱱᱟᱜᱼᱟ᱾ ᱦᱮᱸ᱾ ᱟᱫᱚ ᱚᱱᱟ ᱵᱤᱥ ᱛᱮ ᱪᱮᱫ ᱟᱢᱮᱢ ᱥᱟᱢᱵᱲᱟᱣᱟ ᱱᱤᱛᱚᱜ ᱫᱚ ᱟᱢᱤᱧ ᱮᱢ ᱫᱟᱞᱤᱧ ᱠᱷᱟᱱ? ᱦᱮᱸ? ᱤᱧ ᱟᱡ ᱛᱮᱧᱟᱝ ᱠᱟᱹᱱᱟᱹᱧ, ᱵᱩᱡᱷᱟᱹᱣ ᱠᱮᱜᱼᱟᱢ? ᱟᱡ ᱛᱮᱧᱟᱝ ᱠᱟᱹᱱᱟᱹᱧ᱾ ᱤᱧ ᱛᱤᱱᱟᱹᱜ ᱡᱚᱛᱚᱱ ᱛᱮ, ᱡᱚᱛᱚᱱ ᱛᱮ, ᱪᱟᱢᱴᱤ ᱵᱟᱢ ᱵᱩᱡᱷᱟᱹᱣ ᱞᱮᱜᱼᱟ? ᱛᱤᱱᱟᱹᱜ ᱡᱚᱛᱚᱱ ᱛᱤᱧ ᱦᱟᱨᱟ ᱞᱮᱫ ᱢᱮᱭᱟ ᱜᱤᱫᱽᱨᱟᱹ ᱠᱷᱚᱱ, ᱵᱮᱠᱮᱞ ᱵᱮᱠᱮᱞ ᱠᱷᱚᱱ᱾ ᱟᱢ ᱫᱟᱹᱭ ᱡᱚᱠᱷᱚᱱᱮ ᱜᱚᱡ ᱵᱟᱹᱜᱤᱭᱟᱫᱤᱧᱟ, ᱟᱥᱟ ᱞᱮᱜᱼᱤᱧ ᱟᱢ ᱨᱮᱦᱚᱸ ᱦᱟᱨᱟ ᱵᱩᱨᱩ ᱠᱟᱛᱮᱫ ᱟᱢ ᱨᱮᱦᱚᱸᱧ ᱫᱚᱦᱚ ᱢᱮᱭᱟ, ᱟᱢᱤᱧ ᱵᱟᱯᱞᱟᱜᱼᱟ, ᱜᱤᱫᱟᱹᱨ ᱯᱤᱫᱟᱹᱨ ᱠᱚ᱾ ᱢᱮᱱᱠᱷᱟᱱ ᱟᱢ ᱫᱚ ᱢᱩᱪᱟᱹᱫ ᱨᱮ ᱤᱧ ᱥᱟᱞᱟᱜ ᱮᱢ ᱵᱮᱭᱢᱟᱱ ᱠᱮᱜᱼᱟ᱾ ᱱᱩᱱᱩᱭ ᱵᱟᱯᱞᱟᱣᱟᱱ ᱠᱚᱲᱟ ᱴᱷᱮᱱᱮᱢ ᱜᱷᱟᱭᱟᱞ ᱜᱷᱩᱭᱩᱞ ᱵᱟᱲᱟᱜ ᱠᱟᱱᱟ ᱵᱟ᱾ ᱟᱢ ᱦᱚᱸ ᱵᱟᱞᱟᱝ ᱵᱟᱹᱜᱤᱭᱟᱢ᱾ ᱟᱫᱚ ᱟᱢ ᱨᱟᱺᱰᱤ ᱦᱟᱲᱟᱢ ᱴᱷᱮᱱ ᱦᱩᱱᱟᱹᱝ ᱮ ᱡᱟᱶᱟᱭᱚᱜᱼᱟ ᱟᱢ ᱦᱚᱸ ᱵᱟᱞᱟᱝ ᱵᱟᱹᱜᱤᱭᱟᱢ᱾ ᱟᱨ ᱱᱩᱭ ᱥᱟᱵᱮᱢ᱾ ᱱᱩᱭ ᱢᱟᱭ ᱫᱟᱹᱲ ᱠᱮᱜ᱾ ᱦᱮᱸ? ᱱᱩᱭᱟᱜ ᱠᱟᱛᱷᱟ ᱪᱮᱫ ᱤᱧ ᱵᱩᱡᱷᱟᱹᱣᱟ? ᱱᱩᱭ ᱫᱚ ᱰᱟᱠᱛᱚᱨ ᱠᱷᱟᱱᱟ ᱤᱫᱤ ᱦᱩᱭᱩᱜ ᱠᱟᱛᱮ ᱡᱟᱦᱟᱱᱟᱜ ᱜᱮ ᱠᱟᱹᱢᱤ ᱦᱩᱭᱩᱜᱼᱟ᱾ ᱟᱨ ᱢᱤᱫᱴᱤᱡ ᱠᱟᱛᱷᱟ ᱵᱩᱡᱷᱟᱹᱣᱟ? ᱦᱮᱸ᱾ ᱟᱹᱰᱤ ᱫᱩᱠᱤᱧ ᱵᱩᱡᱷᱟᱹᱣ ᱠᱮᱫ ᱛᱟᱢᱟ, ᱟᱢᱟᱜ ᱡᱮᱢ ᱞᱟᱹᱭ ᱠᱮᱜᱼᱟ᱾ ᱟᱹᱰᱤ ᱫᱩᱠ ᱠᱟᱛᱷᱟ ᱯᱟᱨᱟᱣᱱᱟ, ᱟᱹᱰᱤ ᱫᱩᱠ ᱠᱟᱛᱷᱟ᱾ ᱢᱮᱱᱠᱷᱟᱱ ᱱᱤᱛᱚᱜ ᱪᱮᱫ ᱤᱧ, ᱟᱢ ᱦᱚᱸᱢ ᱨᱟᱜ ᱠᱮᱜᱼᱟ᱾ ᱟᱞᱚᱢ ᱨᱟᱜᱟ, ᱟᱞᱚᱢ ᱨᱟᱜᱟ᱾ ᱢᱮᱱᱠᱷᱟᱱ ᱱᱤᱛᱚᱜ ᱪᱮᱫ ᱤᱧ ᱪᱤᱠᱟᱹᱭᱟ? ᱱᱤᱛ ᱪᱮᱫ ᱤᱧ ᱪᱤᱠᱟᱹᱭᱟ? ᱜᱚᱲᱚᱢ ᱦᱮᱱᱟᱭ ᱜᱮᱭᱟ ᱚᱲᱟᱜ ᱨᱮ᱾ ᱦᱟᱯᱮᱧ ᱦᱚᱦᱚᱣᱟᱭ ᱜᱮ ᱱᱚᱛᱮ᱾ ᱮ ᱜᱚᱲᱚᱢ, ᱮ ᱜᱚᱲᱚᱢ᱾ ᱪᱮᱫ ᱮᱢ ᱦᱚᱦᱚᱭᱟ? ᱮ ᱜᱚᱲᱚᱢ, ᱦᱮᱡ ᱞᱮᱱ ᱢᱮ, ᱦᱮᱡ ᱞᱮᱱ ᱢᱮ, ᱱᱚᱛᱮ ᱦᱮᱡ ᱞᱮᱱ ᱢᱮ᱾ ᱮ ᱜᱚᱲᱚᱢ, ᱦᱮᱡ ᱞᱮᱱ ᱢᱮ᱾ ᱪᱮᱫ ᱪᱤᱠᱟᱹᱭᱮᱱ ᱛᱮ? ᱮ ᱜᱚᱲᱚᱢ, ᱨᱚᱯᱚᱲ ᱛᱟᱦᱮᱸ ᱠᱟᱱ ᱫᱚᱢ ᱦᱤᱲᱤᱧ ᱠᱮᱫ᱾ ᱪᱮᱫ ᱨᱚᱯᱚᱲ? ᱪᱮᱫ ᱨᱚᱯᱚᱲ? ᱢᱤᱫᱴᱮᱱ ᱟᱹᱰᱤ ᱢᱟᱨᱟᱝ ᱨᱚᱯᱚᱲ ᱟᱢ ᱥᱟᱞᱟᱜ ᱢᱮᱱᱟᱜᱼᱟ, ᱚᱱᱟ ᱠᱷᱟᱹᱛᱤᱨ ᱚᱱᱮ ᱡᱮᱧ ᱞᱟᱹᱭᱟᱫ ᱢᱮ ᱛᱟᱦᱮᱸᱫ ᱫᱚ ᱮᱱᱟᱝ ᱥᱮᱛᱟᱜ ᱮᱢ ᱦᱤᱲᱤᱧ ᱠᱮᱫ᱾ ᱮᱱᱟᱝ ᱥᱮᱛᱟᱜ? ᱦᱳᱭ᱾ ᱪᱮᱫ ᱮᱢ ᱞᱟᱹᱭᱟᱫᱤᱧ ᱛᱟᱦᱮᱸᱫ? ᱟᱢ ᱥᱟᱞᱟᱜ ᱢᱤᱫᱴᱮᱱ ᱨᱚᱯᱚᱲ ᱢᱮᱱᱟᱜᱼᱟ᱾ ᱟᱫᱚ ᱨᱚᱯᱚᱲ ᱠᱚᱜᱼᱟ ᱞᱟᱝ ᱦᱩᱱᱟᱹᱝ, ᱪᱮᱫ ᱮᱢ ᱞᱟᱹᱭᱟ? ᱛᱚᱵᱮ ᱞᱟᱹᱭ ᱢᱮ᱾ ᱵᱟᱝ, ᱱᱚᱰᱮ ᱫᱚ ᱵᱟᱝᱟ᱾ ᱟᱫᱚ? ᱚᱱᱟ ᱫᱚ ᱮᱠᱞᱟ ᱱᱤᱪᱚᱞ ᱵᱮᱲᱟ ᱨᱮ᱾ ᱮᱠᱞᱟ ᱱᱤᱪᱚᱞ ᱵᱮᱲᱟ ᱨᱮ? ᱦᱳᱭ᱾ ᱟᱪᱪᱷᱟ᱾ ᱮᱠᱞᱟ ᱱᱤᱪᱚᱞ ᱵᱮᱲᱟ ᱨᱮ ᱛᱟᱞᱮ ᱫᱟᱨᱮ ᱵᱩᱴᱟᱹ ᱨᱮ᱾ ᱚᱠᱟ ᱛᱟᱞᱮ ᱫᱟᱨᱮ? ᱚᱠᱟ ᱛᱟᱞᱮ ᱫᱟᱨᱮ? ᱚᱱᱟ ᱟᱹᱛᱩ ᱢᱩᱪᱟᱹᱫ ᱛᱟᱞᱮ ᱫᱟᱨᱮ ᱵᱩᱴᱟᱹ ᱨᱮ᱾ ᱚ ᱦᱚᱸ, ᱚᱸᱰᱮ ᱵᱟᱝ? ᱦᱳᱭ᱾ ᱟᱪᱪᱷᱟ, ᱴᱷᱤᱠ ᱜᱮᱭᱟ᱾ ᱪᱚᱞᱚ, ᱪᱚᱞᱚ, ᱪᱚᱞᱚ ᱞᱟᱝ ᱨᱚᱯᱚᱲᱟ᱾ ᱱᱤᱛᱚᱜ? ᱱᱚᱰᱮ ᱫᱚ ᱚᱠᱚᱭ ᱠᱚᱠᱚ ᱦᱮᱡ ᱮᱢᱟᱱᱚᱜᱼᱟ? ᱱᱤᱛᱚᱜ? ᱦᱳᱭ᱾ ᱱᱤᱛᱚᱜ ᱫᱚ ᱦᱟᱯᱮ ᱟᱨ ᱠᱟᱹᱴᱤᱡ ᱯᱚᱨᱮ ᱦᱟᱸᱜ ᱤᱧ ᱪᱟᱞᱟᱜ ᱠᱟᱱᱟ, ᱟᱢ ᱢᱟᱲᱟᱝ ᱦᱟᱛᱟᱲᱚᱜ ᱢᱮᱥᱮ᱾ ᱠᱟᱹᱢᱤ ᱢᱮᱱᱟᱜ ᱛᱟᱢᱟ? ᱦᱳᱭ᱾ ᱤᱱᱟᱹ ᱛᱟᱞᱟ ᱜᱷᱚᱱᱴᱟ ᱯᱚᱨᱮ ᱦᱤᱡᱩᱜ ᱢᱮ᱾ ᱦᱮᱸ᱾ ᱚᱸᱰᱮᱧ ᱛᱟᱦᱮᱸ ᱠᱚᱜᱼᱟ, ᱦᱮᱸ? ᱦᱮᱸ᱾ ᱦᱳᱭ᱾ ᱚᱠᱚᱭ ᱦᱚᱸ ᱵᱟᱹᱱᱩᱜ ᱠᱚᱣᱟ᱾ ᱵᱟᱝ, ᱚᱠᱚᱭ ᱵᱟᱹᱱᱩᱜ ᱠᱚᱣᱟ᱾ ᱦᱳᱭ᱾ ᱵᱟᱠᱷᱟᱡ ᱢᱟ ᱱᱚᱰᱮ ᱜᱤᱧ ᱨᱚᱯᱚᱲ ᱠᱚᱜᱼᱟ᱾ ᱡᱟᱦᱟᱸᱭ ᱠᱚᱠᱚ ᱦᱮᱡ ᱮᱢᱟᱱᱚᱜᱼᱟ, ᱚᱸᱰᱮ ᱛᱟᱞᱮ ᱫᱟᱨᱮ ᱵᱩᱴᱟᱹ ᱨᱤᱧ ᱦᱚᱨᱦᱚᱭᱮᱫ ᱢᱮᱭᱟ, ᱦᱮᱸ? ᱛᱟᱞᱟ ᱜᱷᱚᱱᱴᱟ᱾ ᱦᱮᱸ᱾ ᱦᱩᱭᱱᱟ, ᱦᱮᱸ? ᱪᱟᱞᱟᱜ ᱠᱟᱹᱱᱟᱹᱧ ᱦᱟᱸᱜ, ᱦᱮᱸ? ᱦᱳᱭ ᱛᱚᱵᱮ᱾ ᱦᱳᱭ᱾ ᱴᱷᱤᱠ ᱜᱮᱭᱟ᱾ No, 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 no. ᱮ ᱜᱚᱲᱚᱢ᱾ ᱦᱮᱸ? ᱚ, ᱜᱚᱲᱚᱢ ᱟᱢ ᱜᱮ ᱵᱟᱝ? ᱮ ᱜᱚᱲᱚᱢ, ᱪᱮᱫ? ᱧᱮᱯᱮᱞᱚᱜ ᱠᱟᱛᱷᱟ ᱫᱚ᱾ ᱧᱮᱯᱮᱞᱚᱜ? ᱦᱳᱭ᱾ ᱚᱠᱟᱨᱮ? ᱚᱠᱟᱨᱮ? ᱦᱳᱭ᱾ ᱛᱟᱞᱮ ᱫᱟᱨᱮ ᱵᱩᱴᱟᱹ ᱨᱮ᱾ ᱛᱟᱞᱮ ᱫᱟᱨᱮ ᱵᱩᱴᱟᱹ ᱨᱮ? ᱤᱧ ᱢᱟ ᱛᱚ ᱵᱟᱹᱧ ᱩᱭᱦᱟᱹᱨᱮᱜᱼᱟ᱾ ᱛᱟᱞᱮ ᱫᱟᱨᱮ ᱵᱩᱴᱟᱹ ᱨᱮ ᱚᱱᱮ ᱡᱮ ᱛᱟᱞᱟ ᱜᱷᱚᱱᱴᱟ ᱢᱟᱲᱟᱝ ᱨᱮᱞᱟᱝ ᱨᱚᱯᱚᱲᱮᱱ ᱫᱚ, ᱦᱤᱲᱤᱧ ᱠᱮᱜᱼᱟᱢ? ᱛᱟᱞᱟ ᱜᱷᱚᱱᱴᱟ ᱢᱟᱲᱟᱝ ᱞᱟᱝ ᱨᱚᱯᱚᱲ ᱮᱱᱟ᱾ ᱦᱮᱸ? ᱤᱧ ᱫᱚ ᱵᱟᱹᱧ ᱩᱭᱦᱟᱹᱨᱮᱜᱼᱟ᱾ ᱚᱱᱮ ᱡᱮ ᱢᱤᱫᱴᱮᱱ ᱟᱹᱰᱤ ᱢᱟᱨᱟᱝ ᱨᱚᱯᱚᱲ ᱛᱟᱦᱮᱸ ᱠᱟᱱᱟᱧ ᱞᱟᱹᱭᱟᱫ ᱢᱮᱭᱟ, ᱦᱮᱸ? ᱦᱮᱸ᱾ ᱟᱫᱚᱢ ᱞᱟᱹᱭ ᱠᱮᱜᱼᱟ, "ᱦᱳᱭ, ᱛᱟᱞᱟ ᱜᱷᱚᱱᱴᱟ ᱯᱚᱨᱮᱧ ᱥᱮᱱᱚᱜ ᱠᱟᱱᱟ, ᱚᱲᱟᱜ ᱨᱮᱱᱟᱜ ᱠᱟᱹᱢᱤ ᱪᱟᱵᱟ ᱠᱟᱛᱮ᱾" ᱟᱫᱚ ᱤᱧ ᱢᱟ ᱚᱸᱰᱮᱧ ᱛᱟᱺᱜᱤ ᱠᱮᱫ ᱢᱮᱭᱟ, ᱛᱟᱺᱜᱤ ᱵᱷᱟᱜᱟᱣ ᱠᱟᱛᱮ, ᱜᱤᱛᱤᱡ ᱡᱤᱨᱟᱹᱣ ᱠᱟᱛᱮ, ᱫᱩᱲᱩᱵ ᱡᱤᱨᱟᱹᱣ ᱠᱟᱛᱮ, ᱛᱟᱵᱮᱨ ᱡᱤᱨᱟᱹᱣ ᱠᱟᱛᱮ, ᱱᱚᱜᱼᱚᱭ ᱱᱤᱛᱚᱜ ᱤᱧ ᱦᱤᱡᱩᱜ ᱠᱟᱱᱟ᱾ ᱟᱢ ᱫᱚ ᱟᱨᱦᱚᱸ ᱱᱚᱸᱰᱮ ᱜᱮ ᱢᱮᱱᱟᱢᱟ, ᱵᱟᱢ ᱥᱮᱱ ᱟᱠᱟᱱᱟ᱾ ᱠᱟᱛᱷᱟ ᱪᱮᱫ, ᱪᱮᱫ ᱠᱷᱟᱹᱛᱤᱨ ᱵᱟᱢ ᱥᱮᱱ ᱟᱠᱟᱱᱟ? ᱟᱨ ᱠᱟᱹᱢᱤ ᱛᱟᱦᱮᱸ ᱠᱟᱱ ᱛᱤᱧᱟ ᱥᱮ, ᱚᱱᱟᱛᱮ ᱵᱟᱹᱧ ᱪᱟᱞᱟᱣ ᱠᱟᱹᱢᱤ ᱛᱟᱦᱮᱸ ᱠᱟᱱᱟ? ᱦᱳᱭ᱾ ᱟᱪᱪᱷᱟ᱾ ᱟᱨ ᱛᱮᱦᱮᱧ ᱟᱨ ᱵᱟᱢ ᱧᱮᱯᱮᱞ ᱫᱟᱲᱮᱭᱟᱜᱼᱟ? ᱛᱮᱦᱮᱧ? ᱦᱳᱭ᱾ ᱛᱮᱦᱮᱧ ᱫᱚ ᱵᱟᱹᱧ ᱥᱚᱢᱚᱭᱚᱜᱼᱟ᱾ ᱛᱮᱦᱮᱧ ᱫᱚ ᱵᱟᱝ ᱜᱟᱱᱚᱜᱼᱟ? ᱵᱟᱝ, ᱱᱚᱣᱟ ᱛᱟᱨᱟᱥᱤᱧ ᱪᱟᱵᱟᱭᱮᱱ ᱜᱮᱭᱟ ᱥᱮ, ᱚᱲᱟᱜ ᱠᱚᱨᱮ ᱦᱚᱲ ᱠᱚᱠᱚ ᱦᱤᱡᱩᱜ ᱛᱟᱞᱮᱭᱟ᱾ ᱟᱫᱚ ᱨᱚᱯᱚᱲ ᱢᱮᱱᱟᱜ ᱜᱮᱭᱟ, ᱟᱫᱚ ᱱᱚᱰᱮ ᱨᱚᱯᱚᱲ ᱦᱚᱸ ᱵᱟᱝ ᱜᱟᱱᱚᱜᱼᱟ᱾ ᱜᱟᱯᱟ ᱞᱟᱝ ᱨᱚᱯᱚᱲᱟ, ᱜᱟᱯᱟ᱾ ᱜᱟᱯᱟ, ᱦᱮᱸ? ᱦᱳᱭ᱾ ᱜᱟᱯᱟᱢ ᱨᱚᱯᱚᱲᱟ? ᱦᱮᱸ᱾ ᱟᱪᱪᱷᱟ, ᱜᱟᱯᱟ ᱫᱚ ᱠᱷᱤᱡᱩᱨ ᱫᱟᱨᱮ ᱵᱩᱴᱟᱹ᱾ ᱠᱷᱤᱡᱩᱨ ᱫᱟᱨᱮ? ᱦᱳᱭ᱾ ᱟᱪᱪᱷᱟ, ᱴᱷᱤᱠ ᱜᱮᱭᱟ᱾ ᱦᱩᱭᱱᱟ? ᱠᱷᱤᱡᱩᱨ ᱫᱟᱨᱮ ᱵᱩᱴᱟᱹ ᱨᱮ ᱚᱸᱰᱮᱧ ᱛᱟᱺᱜᱤ ᱛᱟᱲᱟᱜ ᱨᱤᱧ ᱛᱟᱦᱮᱸ ᱠᱚᱜᱼᱟ᱾ ᱦᱩᱭᱱᱟ, ᱦᱮᱸ? ᱟᱞᱚᱢ ᱦᱤᱲᱤᱧᱟ᱾ ᱦᱳᱭ, ᱵᱟᱹᱧ ᱦᱤᱲᱤᱧᱟ᱾ ᱜᱟᱯᱟ ᱦᱚᱸ ᱱᱮᱜᱼᱮ ᱱᱤᱝᱠᱟᱹᱱ ᱵᱮᱲᱟ ᱜᱮ, ᱦᱮᱸ? ᱦᱳᱭ, ᱦᱳᱭ᱾ ᱢᱟ ᱛᱚᱵᱮ, ᱦᱮᱸ? ᱮ ᱜᱚᱲᱚᱢ᱾ ᱦᱮᱸ᱾ ᱮ ᱜᱚᱲᱚᱢ, ᱚᱠᱟᱛᱮ? ᱚᱱᱛᱮ ᱫᱟᱬᱟᱱ᱾ ᱪᱮᱫ ᱤᱧ ᱢᱮᱛᱟᱢᱟ ᱜᱚᱲᱚᱢ ᱢᱟᱥᱮ? ᱪᱮᱫ? ᱛᱮᱦᱮᱧ ᱡᱮ ᱧᱮᱯᱮᱞᱚᱜ ᱠᱟᱛᱷᱟ ᱦᱚᱞᱟ ᱨᱮᱞᱟᱝ ᱨᱚᱯᱚᱲ ᱞᱮᱱ ᱫᱚ᱾ ᱧᱮᱯᱮᱞᱚᱜ? ᱠᱷᱤᱡᱩᱨ ᱵᱩᱴᱟᱹ ᱨᱮ᱾ ᱠᱷᱤᱡᱩᱨ ᱵᱩᱴᱟᱹ ᱨᱮᱞᱟᱝ ᱧᱮᱯᱮᱞ ᱞᱮᱱᱟ? ᱥᱮ ᱞᱟᱝ ᱨᱚᱯᱚᱲ ᱞᱮᱱᱟ? ᱨᱚᱯᱚᱲ ᱞᱮᱱᱟ ᱞᱟᱝ ᱧᱮᱯᱮᱞᱚᱜ ᱠᱟᱛᱷᱟ᱾ ᱚ ᱦᱚᱸ᱾ ᱦᱤᱲᱤᱧ ᱠᱟᱜ ᱟᱹᱧ᱾ ᱦᱤᱲᱤᱧ? ᱦᱮᱸ᱾ ᱢᱟᱱᱮ ᱨᱚᱯᱚᱲ ᱞᱮᱱᱟ ᱞᱟᱝ ᱧᱮᱯᱮᱞᱚᱜ ᱠᱟᱛᱷᱟ ᱦᱤᱲᱤᱧ? ᱦᱮᱸ᱾ ᱟᱢ ᱫᱚ ᱱᱚᱛᱮ ᱨᱮ ᱱᱩᱭ ᱜᱤᱫᱽᱨᱟᱹ ᱥᱟᱵ ᱠᱟᱛᱮ ᱮᱢ ᱫᱟᱬᱟ ᱵᱟᱲᱟᱭᱟ ᱵᱟᱝ? ᱜᱤᱫᱽᱨᱟᱹ᱾ ᱵᱟᱝ? ᱦᱳᱭ᱾ ᱪᱮᱫ ᱤᱧ ᱢᱮᱛᱟᱢᱟ? ᱪᱮᱫ ᱮᱢ ᱢᱮᱛᱟᱹᱧᱟ? ᱟᱫᱚ ᱤᱧ ᱫᱩᱧ ᱨᱚᱯᱚᱲ ᱫᱟᱲᱮᱭᱟᱜᱼᱟ ᱥᱮ ᱵᱟᱝᱟ ᱱᱚᱣᱟ ᱡᱤᱵᱚᱱ ᱨᱮ? ᱦᱮᱸ, ᱪᱮᱫᱟᱜ ᱵᱟᱝᱟ? ᱦᱮᱸ? ᱛᱚ ᱤᱧ ᱡᱮ ᱡᱟᱦᱟᱸ ᱠᱟᱛᱷᱟ ᱢᱮᱱᱟᱜᱼᱟ, ᱤᱢᱯᱚᱨᱴᱮᱱᱴ ᱠᱟᱛᱷᱟᱧ ᱞᱟᱹᱭ ᱠᱟᱜ ᱢᱮᱭᱟ, ᱚᱱᱟ ᱫᱚ ᱛᱤᱥᱤᱧ ᱨᱚᱯᱚᱲᱟ ᱥᱮ ᱵᱟᱹᱧ ᱨᱚᱯᱚᱲᱟ? ᱪᱮᱫᱟᱜ ᱵᱟᱝᱟ ᱦᱚᱸ? ᱱᱚᱣᱟ ᱫᱚ ᱯᱷᱟᱭᱱᱟᱞ ᱞᱟᱹᱭ ᱢᱮ᱾ ᱛᱮᱦᱮᱧᱮᱢ ᱥᱚᱢᱚᱭᱚᱜᱼᱟ? ᱛᱮᱦᱮᱧ ᱫᱚ ᱵᱟᱹᱧ ᱥᱚᱢᱚᱭᱚᱜᱼᱟ᱾ ᱵᱟᱢ ᱥᱚᱢᱚᱭᱚᱜᱼᱟ? ᱜᱟᱯᱟ ᱠᱚᱥᱮ᱾ ᱜᱟᱯᱟ? ᱦᱳᱭ᱾ ᱦᱮᱸ? ᱦᱳᱭ᱾ ᱟᱪᱪᱷᱟ, ᱢᱤᱫᱴᱟᱝ ᱞᱟᱝ ᱠᱟᱹᱢᱤᱭᱟ, ᱦᱮᱸ? ᱦᱮᱸ᱾ ᱤᱧ ᱫᱚ ᱟᱫᱚ ᱵᱟᱹᱧ ᱦᱚᱦᱚᱣᱟᱢᱟ ᱡᱮ ᱠᱷᱤᱡᱩᱨ ᱵᱩᱴᱟᱹ, ᱛᱟᱞᱮ ᱵᱩᱴᱟᱹ, ᱤᱧ ᱫᱚ ᱵᱟᱝ᱾ ᱟᱢ ᱞᱟᱹᱭ ᱢᱮ, ᱚᱠᱟ ᱵᱩᱴᱟᱹ ᱨᱮᱞᱟᱝ ᱧᱮᱯᱮᱞᱟ, ᱚᱸᱰᱮ ᱤᱧᱤᱧ ᱥᱮᱴᱮᱨᱚᱜᱼᱟ᱾ ᱚᱠᱟ ᱵᱩᱴᱟᱹ ᱨᱮ? ᱦᱳᱭ, ᱚᱠᱟᱨᱮ ᱟᱢᱮᱢ ᱥᱩᱵᱤᱫᱷᱟᱜᱼᱟ? ᱚᱱᱟ ᱵᱟᱹᱫᱽ ᱟᱲᱮ ᱥᱮᱫ ᱨᱮ᱾ ᱵᱟᱹᱫᱽ ᱟᱲᱮ ᱥᱮᱫ ᱨᱮ? ᱦᱮᱸ? ᱦᱳᱭ᱾ ᱚᱠᱚᱭᱟᱜ ᱵᱟᱹᱫᱽ? ᱟᱯᱮᱭᱟᱜ ᱵᱟᱹᱫᱽ ᱟᱲᱮ ᱥᱮᱫ? ᱟᱞᱮᱭᱟᱜ ᱫᱚ ᱵᱟᱝᱟ, ᱟᱫᱚ? ᱩᱱᱠᱩ ᱤᱧ ᱢᱟᱨᱟᱝᱵᱟ ᱛᱟᱠᱚᱣᱟᱜ᱾ ᱟᱪᱪᱷᱟ, ᱟᱪᱪᱷᱟ, ᱦᱟᱱᱮ ᱦᱟᱸᱰᱮ ᱵᱟ? ᱦᱳᱭ, ᱦᱳᱭ, ᱚᱱᱟ ᱱᱤᱪᱚᱞ᱾ ᱴᱷᱤᱠ ᱜᱮᱭᱟ, ᱦᱮᱸ, ᱦᱮᱸ, ᱦᱮᱸ᱾ ᱵᱟᱹᱭᱦᱟᱹᱲ ᱴᱷᱮᱱ ᱛᱚ? ᱦᱳᱭ, ᱦᱳᱭ᱾ ᱦᱮᱸ, ᱚᱸᱰᱮ ᱱᱤᱪᱚᱞ ᱧᱚᱜ ᱜᱮᱭᱟ᱾ ᱚᱸᱰᱮ ᱛᱚᱵᱮ? ᱦᱮᱸ᱾ ᱦᱮᱸ? ᱦᱳᱭ᱾ ᱛᱤᱱᱟᱹᱜ ᱯᱟᱥᱮᱱ ᱢᱟᱥᱮ? ᱛᱤᱱᱟᱹᱜ ᱚᱱᱟ? ᱱᱚᱝᱠᱟᱱ ᱵᱮᱲᱟ? ᱦᱳᱭ, ᱦᱳᱭ, ᱱᱤᱝᱠᱟᱹᱱ ᱵᱮᱲᱟ᱾ ᱱᱤᱝᱠᱟᱹᱱ ᱵᱮᱲᱟ, ᱦᱮᱸ? ᱴᱷᱤᱠ ᱜᱮᱭᱟ ᱛᱚᱵᱮ ᱜᱟᱯᱟ᱾ ᱦᱩᱭᱱᱟ? ᱜᱟᱯᱟ ᱟᱞᱚᱢ ᱮᱲᱮᱧᱟ᱾ ᱵᱟᱝᱟ, ᱵᱟᱹᱧ ᱮᱲᱮᱢᱟ, ᱤᱧᱤᱧ ᱦᱚᱦᱚ ᱟᱠᱟᱫ ᱢᱮ ᱫᱚ᱾ ᱦᱚᱸ, ᱴᱷᱤᱠ ᱜᱮᱭᱟ, ᱢᱟ ᱛᱚᱵᱮ᱾ ᱦᱤᱡᱩᱜ᱾ No, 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 no. ᱟᱢ ᱫᱚ ᱜᱚᱲᱚᱢ ᱚᱠᱟᱛᱮᱢ ᱥᱮᱱᱚᱜ ᱠᱟᱱᱟ ᱢᱟᱥᱮ? ᱤᱧ ᱫᱚ ᱜᱚᱲᱚᱢ ᱫᱚᱠᱟᱱᱤᱧ ᱪᱟᱞᱟᱜ ᱠᱟᱱᱟ᱾ ᱚᱠᱟᱛᱮᱢ ᱥᱮᱱᱚᱜ ᱠᱟᱱᱟ? ᱫᱚᱠᱟᱱᱤᱧ ᱪᱟᱞᱟᱜ ᱠᱟᱱᱟ᱾ ᱫᱚᱠᱟᱱ? ᱦᱳᱭ᱾ ᱫᱚᱠᱟᱱᱮᱢ ᱥᱮᱱᱚᱜ ᱠᱟᱱᱟ, ᱟᱹᱰᱤ ᱵᱮᱥ, ᱟᱹᱰᱤ ᱵᱮᱥ᱾ ᱫᱚᱠᱟᱱᱮᱢ ᱥᱮᱱᱚᱜ ᱠᱟᱱᱟ᱾ ᱤᱧ ᱡᱮᱢ ᱢᱮᱛᱟᱫᱤᱧ ᱫᱚ ᱦᱚᱞᱟᱱᱚᱜ ᱡᱮ ᱵᱟᱹᱫᱽ ᱚᱱᱟ ᱟᱯᱮᱭᱟᱜ ᱵᱟᱹᱭᱦᱟᱹᱲ ᱫᱷᱟᱨᱮ ᱨᱮ ᱧᱮᱯᱮᱞᱚᱜ ᱟᱞᱟᱝ ᱛᱮᱦᱮᱧᱚᱜ, ᱨᱚᱯᱚᱲ ᱢᱮᱱᱟᱜᱼᱟ, ᱟᱢ ᱜᱮᱢ ᱰᱮᱴ ᱟᱹᱫᱤᱧᱟ, ᱛᱚᱵᱮ ᱪᱮᱫ ᱠᱷᱟᱹᱛᱤᱨ ᱵᱟᱢ ᱪᱟᱞᱟᱣ ᱞᱮᱱᱟ? ᱛᱤᱨᱤᱧ ᱞᱟᱹᱭᱟᱫ ᱢᱮᱭᱟ? ᱛᱤᱨᱤᱧ ᱞᱟᱹᱭᱟᱫ ᱢᱮᱭᱟᱢ ᱦᱤᱲᱤᱧ ᱠᱮᱫ? ᱦᱮᱸ? ᱦᱤᱲᱤᱧ ᱠᱮᱫ? ᱟᱪᱪᱷᱟ, ᱟᱪᱪᱷᱟ, ᱴᱷᱤᱠ ᱜᱮᱭᱟᱢ ᱦᱤᱲᱤᱧ ᱠᱮᱫ᱾ ᱦᱤᱲᱤᱧ ᱠᱮᱫ, ᱟᱹᱰᱤ ᱵᱮᱥᱮᱢ ᱠᱟᱹᱢᱤ ᱠᱮᱫᱼᱟ᱾ ᱮᱱᱮ ᱦᱤᱞᱳᱜ ᱮᱢ ᱞᱟᱹᱭ ᱠᱮᱫᱼᱟ ᱡᱮ ᱛᱟᱞᱮ ᱵᱩᱴᱟᱹ ᱨᱮᱞᱟᱝ ᱧᱮᱯᱮᱞᱟ᱾ ᱛᱟᱞᱮ ᱵᱩᱴᱟᱹ ᱨᱮ ᱪᱟᱞᱟᱣ ᱠᱟᱛᱮ ᱚᱸᱵᱟ ᱤᱠᱲᱩᱢ ᱟᱛᱮ ᱛᱟᱵᱮᱨ ᱟᱛᱮ ᱤᱧ ᱦᱮᱡ ᱮᱱᱟ, ᱵᱟᱢ ᱪᱟᱞᱟᱣ ᱞᱮᱱᱟ᱾ ᱚᱱᱟ ᱦᱚᱸᱢ ᱞᱟᱹᱭ ᱠᱮᱫ, ᱤᱧ ᱦᱤᱲᱤᱧ ᱠᱮᱫᱼᱟ᱾ ᱤᱱᱟᱹ ᱛᱟᱭᱚᱢ ᱫᱚᱥᱟᱨ ᱠᱷᱤᱡᱩᱨ ᱵᱩᱴᱟᱹ ᱨᱮ ᱞᱟᱹᱭ ᱠᱮᱜᱼᱟᱢ ᱥᱮᱱᱚᱜ ᱟᱹᱧ ᱦᱟᱸᱜ᱾ ᱤᱱᱟᱹ ᱯᱚᱨᱮ ᱤᱧᱤᱧ ᱪᱟᱞᱟᱣᱮᱱᱟ, ᱚᱸᱰᱮ ᱦᱚᱸᱧ ᱫᱩᱲᱩᱵ ᱵᱷᱟᱜᱟᱣ ᱠᱟᱛᱮ ᱤᱧ ᱦᱮᱡ ᱮᱱᱟ, ᱚᱸᱰᱮ ᱦᱚᱸ ᱵᱟᱢ ᱪᱟᱞᱟᱣ ᱞᱮᱱᱟ᱾ ᱛᱟᱨᱯᱚᱨᱮ ᱤᱱᱟᱹ ᱯᱚᱨᱮᱧ ᱠᱩᱞᱤ ᱠᱮᱫ ᱢᱮᱭᱟ, ᱟᱢ ᱜᱮ ᱢᱟ, ᱟᱢ ᱜᱮ ᱞᱟᱹᱭ ᱢᱮ ᱚᱠᱟ ᱴᱷᱟᱶ ᱨᱮ ᱟᱢᱮᱢ ᱚᱠᱛᱚᱢ ᱮᱢ ᱫᱟᱲᱮᱭᱟᱜᱼᱟ᱾ ᱟᱢᱮᱢ ᱞᱟᱹᱭ ᱠᱮᱜᱼᱟ ᱟᱞᱮᱭᱟᱜ ᱵᱟᱹᱫᱽ ᱵᱟᱹᱭᱦᱟᱹᱲ ᱥᱮᱱ ᱥᱮᱱᱚᱜ᱾ ᱛᱮᱦᱮᱧᱤᱧ ᱪᱟᱞᱟᱣ ᱞᱮᱱᱟ, ᱚᱸᱰᱮ ᱦᱚᱸ ᱛᱤᱸᱜᱩ ᱵᱷᱟᱜᱟᱣ ᱠᱟᱛᱮᱧ ᱦᱮᱡ ᱮᱱᱟ, ᱵᱟᱹᱱᱩᱜ ᱢᱮᱭᱟ᱾ ᱪᱮᱫ ᱠᱷᱟᱹᱛᱤᱨ ᱚᱱᱠᱟᱢ ᱮᱲᱮᱧ ᱠᱟᱱᱟ ᱢᱟᱥᱮ ᱞᱟᱹᱭ ᱢᱮ? ᱟᱨ ᱪᱮᱫ ᱠᱷᱟᱹᱛᱤᱨ ᱵᱟᱢ ᱥᱮᱱ ᱞᱮᱱᱟ ᱞᱟᱹᱭ ᱢᱮ? ᱤᱧ ᱫᱚ ᱚᱠᱟᱨᱤᱧ ᱮᱲᱮ ᱠᱮᱫ ᱢᱮᱭᱟ, ᱚᱠᱟ ᱴᱷᱮᱱᱤᱧ ᱞᱟᱹᱭᱟᱫ ᱢᱮᱭᱟ ᱧᱮᱯᱮᱞᱚᱜ, ᱚᱠᱟᱨᱮᱢ ᱪᱟᱞᱟᱣᱮᱱᱟ, ᱤᱧ ᱫᱚ ᱪᱤᱠᱟᱹᱧ ᱵᱟᱲᱟᱭᱟ? ᱵᱟᱢ ᱵᱟᱲᱟᱭᱟ? ᱵᱟᱝᱟ᱾ ᱟᱢ ᱫᱚ ᱵᱟᱢ ᱵᱟᱲᱟᱭᱟ? ᱵᱟᱝᱟ᱾ ᱚᱠᱟᱨᱮᱢ ᱞᱟᱹᱭᱟᱫᱤᱧᱟ ᱚᱱᱟ ᱦᱚᱸ ᱵᱟᱢ ᱵᱟᱲᱟᱭᱟ? ᱵᱟᱝᱟ᱾ ᱛᱤᱥᱮᱢ ᱞᱟᱹᱭᱟᱫᱤᱧᱟ ᱚᱱᱟ ᱦᱚᱸ ᱵᱟᱢ ᱵᱟᱲᱟᱭᱟ? ᱵᱟᱝᱟ᱾ ᱛᱤᱥᱮᱢ ᱨᱚᱯᱚᱲ ᱞᱮᱱᱟ ᱚᱱᱟ ᱦᱚᱸ ᱵᱟᱢ ᱵᱟᱲᱟᱭᱟ? ᱵᱟᱝᱟ᱾ ᱤᱧ ᱜᱮ, ᱤᱧ ᱜᱮ, ᱤᱧ ᱜᱮ, ᱤᱧ ᱜᱮᱧ ᱯᱟᱜᱽᱞᱟ ᱜᱮᱭᱟ, ᱤᱧᱤᱧ ᱯᱟᱜᱽᱞᱟ ᱜᱮᱭᱟ, ᱤᱧ ᱜᱮ ᱟᱢ ᱥᱟᱞᱟᱜ ᱵᱮᱠᱟᱨ ᱵᱮᱠᱟᱨᱤᱧ ᱨᱚᱯᱚᱲ ᱠᱟᱱᱟ, ᱤᱧ ᱫᱩᱧ ᱢᱮᱱᱴᱟᱞ ᱟᱠᱟᱱᱟ, ᱠᱷᱟᱹᱞᱤ ᱠᱷᱟᱹᱞᱤ ᱛᱮᱜᱮ ᱟᱢ ᱫᱩᱧ ᱦᱚᱭᱨᱟᱱᱮᱫ ᱢᱮᱭᱟ, ᱦᱚᱦᱚ ᱛᱤᱸᱜᱩ ᱠᱟᱛᱮ ᱤᱧ ᱨᱚᱯᱚᱲᱮᱫ ᱢᱮᱭᱟ, ᱤᱧ ᱫᱩᱧ ᱯᱟᱜᱽᱞᱟ ᱟᱠᱟᱱᱟ᱾ ᱮ ᱦᱮ, ᱯᱟᱜᱽᱞᱟ ᱟᱠᱟᱱᱟᱢ ᱛᱚᱵᱮᱧ ᱫᱟᱹᱲ ᱞᱟᱹᱜᱤᱫ᱾ ᱦᱟᱯᱮ, ᱛᱤᱸᱜᱩᱱ᱾ ᱤᱧᱤᱧ ᱯᱟᱜᱽᱞᱟ ᱟᱠᱟᱱᱟᱢ ᱫᱟᱹᱲ ᱜᱚᱫ ᱞᱟᱹᱜᱤᱫ᱾ ᱚᱱᱮ ᱩᱱᱟᱹᱜ ᱫᱤᱱ ᱡᱮ ᱟᱢ ᱥᱟᱞᱟᱜ ᱨᱚᱯᱚᱲ ᱵᱟᱠᱷᱨᱟ ᱢᱤᱫᱴᱟᱝ ᱠᱟᱛᱷᱟ ᱞᱟᱹᱭ ᱵᱟᱠᱷᱨᱟ ᱥᱟᱱᱟᱧ ᱠᱟᱱᱟ, ᱚᱱᱟ ᱫᱚ ᱱᱚᱣᱟ ᱡᱚᱱᱚᱢ ᱨᱮᱫᱚᱧ ᱞᱟᱹᱭ ᱫᱟᱲᱮᱭᱟᱜᱼᱟ ᱥᱮ ᱵᱟᱝᱟ? ᱦᱮᱸ, ᱞᱟᱹᱭᱟᱹᱧ ᱢᱮ᱾ ᱱᱟᱛᱮ ᱫᱚᱭ ᱞᱟᱹᱭᱮᱜᱼᱟ ᱞᱟᱹᱭᱟᱹᱧ ᱢᱮ, ᱱᱟᱛᱮ ᱫᱚᱭ ᱞᱟᱹᱭᱮᱜᱼᱟ ᱞᱟᱹᱭᱟᱹᱧ ᱢᱮ᱾ ᱟᱨ ᱱᱚᱰᱮ ᱢᱟ ᱞᱟᱹᱭ ᱵᱟᱝ ᱜᱟᱱᱚᱜᱼᱟ, ᱱᱚᱰᱮ ᱢᱟ ᱦᱚᱲ ᱠᱚᱠᱚ ᱦᱮᱡ ᱮᱢᱟᱱᱚᱜᱼᱟ᱾ ᱟᱨ ᱡᱚᱠᱷᱚᱱ ᱱᱤᱪᱚᱞ ᱡᱟᱭᱜᱟ ᱨᱮ ᱧᱮᱯᱮᱞᱚᱜ ᱤᱧ ᱞᱟᱹᱭᱟᱢ ᱠᱟᱱᱟ, ᱚᱸᱰᱮ ᱫᱚ ᱵᱟᱢ ᱥᱮᱱᱚᱜ ᱠᱟᱱᱟ᱾ ᱦᱮᱸ? ᱪᱮᱫ ᱠᱷᱟᱹᱛᱤᱨ ᱵᱟᱢ ᱥᱮᱱᱚᱜ ᱠᱟᱱᱟ? ᱤᱧ ᱫᱚ ᱵᱟᱹᱧ ᱩᱭᱦᱟᱹᱨ ᱫᱟᱲᱮᱭᱟᱜ ᱠᱟᱱᱟ᱾ ᱵᱟᱢ ᱩᱭᱦᱟᱹᱨ? ᱵᱟᱭ ᱩᱭᱦᱟᱹᱨᱮᱜᱼᱟ᱾ ᱤᱧ ᱜᱤᱧ ᱯᱟᱜᱽᱞᱟ ᱟᱠᱟᱱᱟ᱾